ᱡᱚᱦᱟᱨ ᱜᱮ ᱥᱟᱱᱟᱢ ᱠᱚ᱾ ᱛᱮᱦᱮᱧ ᱫᱚ ᱟᱯᱮ ᱠᱚ ᱛᱟᱞᱟᱨᱮ ᱠᱟᱨᱞᱟ, ᱟᱹᱞᱩ, ᱵᱮᱸᱜᱟᱲ ᱨᱮᱱᱟᱜ ᱢᱤᱫᱴᱮᱱ ᱱᱟᱣᱟ ᱨᱮᱥᱤᱯᱤ ᱟᱹᱜᱩ ᱠᱟᱛᱮᱧ ᱥᱮᱴᱮᱨ ᱠᱟᱱᱟ᱾ ᱛᱚ ᱱᱚᱜᱼᱚᱭ ᱱᱚᱰᱮ ᱯᱮ ᱧᱮᱞᱮᱫ ᱠᱟᱱ ᱜᱮᱭᱟ, ᱠᱟᱨᱞᱟ ᱞᱟᱹᱴᱩ ᱞᱟᱹᱴᱩᱧ ᱜᱮᱫ ᱟᱠᱟᱫᱟ, ᱚᱱᱟ ᱥᱟᱶᱛᱮ ᱱᱚᱰᱮ ᱵᱟᱨᱭᱟ ᱟᱹᱞᱩ᱾ ᱛᱚ ᱟᱹᱞᱩ ᱦᱚᱸ ᱞᱟᱹᱴᱩ ᱞᱟᱹᱴᱩ ᱜᱤᱧ ᱜᱮᱫ ᱟᱠᱟᱫᱟ᱾ ᱟᱨ ᱱᱚᱰᱮ ᱢᱤᱫᱴᱮᱱ ᱴᱚᱢᱮᱴᱳ, ᱟᱨ ᱚᱱᱟ ᱥᱟᱶᱛᱮ ᱵᱮᱨᱮᱞ ᱢᱟᱹᱨᱤᱪ ᱤᱧ ᱵᱟᱪᱷᱟᱣ ᱠᱟᱛᱮ ᱤᱧ ᱫᱚᱦᱚ ᱟᱠᱟᱫᱟ᱾ ᱛᱚ ᱱᱚᱰᱮ ᱱᱚᱜᱼᱚᱭ ᱢᱤᱫᱴᱮᱱ ᱵᱮᱸᱜᱟᱲᱤᱧ ᱜᱮᱫ ᱠᱟᱛᱮᱧ ᱫᱚᱦᱚ ᱟᱠᱟᱫᱼᱟ᱾ ᱛᱚ ᱱᱚᱣᱟ ᱨᱮ ᱥᱟᱥᱟᱝ ᱟᱨ ᱵᱩᱞᱩᱝ ᱤᱧ ᱞᱟᱜᱟᱣᱟᱜ ᱠᱟᱱᱟ᱾ ᱛᱚ ᱠᱟᱨᱞᱟ ᱨᱮᱥᱤᱯᱤ ᱱᱚᱝᱠᱟ ᱦᱚᱸ ᱢᱤᱫ ᱫᱷᱚᱢ ᱵᱮᱱᱟᱣ ᱠᱟᱛᱮ ᱡᱚᱢ ᱞᱟᱜᱟᱭ ᱯᱮ, ᱪᱮᱫᱟᱜ ᱥᱮ ᱟᱭᱢᱟ ᱨᱚᱠᱚᱢ ᱨᱮᱥᱤᱯᱤ ᱯᱮ ᱡᱚᱢ ᱞᱟᱜᱟᱣ ᱠᱟᱜᱼᱟ, ᱢᱤᱫ ᱫᱷᱚᱢ ᱱᱚᱝᱠᱟ ᱵᱮᱱᱟᱣ ᱠᱟᱛᱮ ᱡᱚᱢ ᱯᱮ᱾ ᱛᱚ ᱱᱚᱰᱮ ᱱᱚᱜᱼᱚᱭ ᱵᱩᱞᱩᱝ ᱟᱨ ᱥᱟᱥᱟᱝ ᱞᱟᱜᱟᱣ ᱠᱟᱛᱮ ᱡᱚᱛᱚᱧ ᱢᱟᱠᱷᱟᱣ ᱢᱮᱥᱟᱞ ᱠᱟᱜᱼᱟ᱾ ᱛᱚ ᱱᱚᱰᱮ ᱟᱫᱷᱮ ᱦᱟᱛᱟᱣ ᱠᱟᱜᱼᱟᱹᱧ ᱟᱨ ᱵᱮᱨᱮᱞ ᱢᱟᱹᱨᱤᱪ ᱚᱱᱟᱧ ᱨᱤᱫ ᱠᱮᱫᱟ᱾ ᱛᱚ ᱱᱚᱰᱮ ᱦᱮᱸᱫᱮ ᱛᱩᱲᱤ, ᱥᱟᱥᱟᱝ ᱛᱩᱲᱤ ᱟᱨ 1 ᱪᱟᱢᱚᱪ ᱡᱤᱨᱟᱹ ᱢᱚᱥᱞᱟ ᱨᱤᱫ ᱟᱠᱟᱫᱟ᱾ ᱛᱚ ᱱᱚᱰᱮ ᱱᱚᱜᱼᱚᱭ ᱥᱮᱸᱜᱮᱞ ᱡᱩᱞ ᱠᱟᱱᱟ᱾ ᱥᱩᱱᱩᱢ ᱞᱚᱞᱚ ᱠᱟᱛᱮ ᱱᱚᱜᱼᱚᱭ ᱠᱟᱨᱞᱟᱧ ᱵᱷᱟᱡᱟ ᱧᱚᱜᱟ᱾ ᱛᱚ ᱠᱟᱨᱞᱟ ᱫᱚ ᱵᱩᱞᱩᱝ ᱟᱨ ᱥᱟᱥᱟᱝ ᱢᱟᱠᱷᱟᱣ ᱠᱟᱛᱮ ᱤᱧ ᱫᱚᱦᱚ ᱟᱠᱟᱫ ᱛᱟᱦᱮᱱᱟ, ᱛᱚᱠᱷᱚᱱ ᱜᱮ ᱟᱭᱢᱟ ᱰᱷᱮᱨ ᱫᱟᱜ ᱩᱰᱩᱝ ᱠᱟᱱᱟ, ᱛᱚ ᱦᱟᱲᱦᱟᱫ ᱦᱚᱸ ᱠᱚᱢᱟᱣ ᱧᱚᱜ ᱠᱟᱱᱟ᱾ ᱛᱚ ᱱᱚᱰᱮ 5 ᱛᱷᱮᱠᱮ 7 ᱢᱤᱱᱤᱴ ᱞᱮᱠᱟᱧ ᱵᱷᱟᱡᱟ ᱦᱚᱪᱚᱭᱮᱫᱟ᱾ ᱟᱨ ᱱᱚᱜᱼᱚᱭ ᱱᱤᱛᱚᱜ ᱤᱧ ᱚᱣᱟᱨ ᱟᱠᱟᱫᱟ᱾ ᱛᱚ ᱚᱱᱟ ᱨᱮᱜᱮ ᱵᱮᱸᱜᱟᱲ ᱦᱚᱸ ᱠᱤᱪᱷᱩᱧ ᱵᱷᱟᱡᱟ ᱧᱚᱜᱟ᱾ ᱛᱚ ᱵᱮᱸᱜᱟᱲ ᱵᱷᱟᱡᱟ ᱴᱟᱭᱤᱢ ᱵᱮᱥᱤ ᱵᱟᱝ ᱞᱟᱜᱟᱜ ᱜᱮᱭᱟ, ᱪᱮᱫᱟᱜ ᱥᱮ ᱵᱮᱸᱜᱟᱲ ᱟᱹᱰᱤ ᱩᱥᱟᱹᱨᱟ ᱵᱷᱟᱡᱟᱜ ᱜᱮᱭᱟ᱾ ᱛᱚ ᱱᱚᱰᱮ ᱱᱚᱜᱼᱚᱭ ᱵᱮᱸᱜᱟᱲ ᱦᱚᱸ ᱦᱟᱞᱠᱟ ᱟᱨᱟᱜ ᱟᱨᱟᱜ ᱠᱟᱱᱟ᱾ ᱛᱚ ᱱᱚᱝᱠᱟ ᱜᱮ ᱱᱚᱣᱟ ᱦᱚᱸᱧ ᱚᱣᱟᱨ ᱠᱟᱫᱟ᱾ ᱛᱚ ᱚᱱᱟ ᱨᱮᱜᱮ ᱟᱨᱦᱚᱸ ᱟᱹᱞᱩ ᱦᱚᱸᱧ ᱵᱷᱟᱡᱟᱭᱮᱫᱟ᱾ ᱛᱚ ᱟᱹᱞᱩ ᱦᱚᱸ ᱱᱚᱜᱼᱚᱭ ᱵᱷᱟᱡᱟᱣ ᱠᱟᱱᱟ᱾ ᱛᱚ ᱱᱚᱝᱠᱟ ᱜᱮ ᱟᱹᱞᱩ ᱦᱚᱸᱧ ᱚᱣᱟᱨᱟ᱾ ᱛᱚ ᱱᱚᱣᱟ ᱨᱮ ᱱᱤᱛᱚᱜ ᱡᱚᱢ ᱥᱩᱱᱩᱢᱤᱧ ᱫᱩᱞ ᱠᱟᱣᱫᱟ᱾ ᱚᱸᱰᱮ ᱦᱟᱯ ᱪᱟᱢᱚᱪ ᱞᱮᱠᱟ ᱯᱟᱸᱪ ᱯᱷᱚᱲᱚᱱᱤᱧ ᱞᱟᱜᱟᱣ ᱠᱟᱜᱼᱟ, ᱟᱨ ᱚᱱᱟ ᱥᱟᱶᱛᱮ ᱯᱮᱭᱟ ᱨᱚᱦᱚᱲ ᱢᱟᱹᱨᱤᱪ᱾ ᱛᱚ ᱴᱚᱢᱮᱴᱳᱧ ᱞᱟᱜᱟᱣᱟᱜ ᱠᱟᱱᱟ᱾ ᱛᱚ ᱱᱚᱰᱮ ᱵᱮᱨᱮᱞ ᱢᱟᱹᱨᱤᱪ ᱟᱨ ᱟᱫᱷᱮ ᱨᱤᱫ ᱠᱟᱛᱮ ᱤᱧ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣᱟᱜ ᱠᱟᱱᱟ᱾ 1 ᱪᱟᱢᱚᱪ ᱠᱟᱥᱢᱤᱨᱤ ᱜᱩᱸᱰᱟᱹ ᱢᱟᱹᱨᱤᱪ, ᱦᱟᱯ ᱪᱟᱢᱚᱪ ᱥᱟᱥᱟᱝ᱾ ᱛᱚ ᱱᱚᱣᱟ ᱱᱚᱜᱼᱚᱭ ᱴᱚᱢᱮᱴᱳ ᱦᱚᱸ ᱢᱚᱡᱽ ᱜᱮ ᱤᱥᱤᱱ ᱟᱠᱟᱱᱟ᱾ ᱛᱚ ᱱᱚᱰᱮ ᱛᱩᱲᱤ ᱨᱤᱫ ᱠᱟᱛᱮ ᱤᱧ ᱫᱚᱦᱚ ᱟᱠᱟᱫ ᱛᱟᱦᱮᱱᱟ, ᱱᱚᱣᱟᱧ ᱫᱩᱞᱟᱜ ᱠᱟᱱᱟ᱾ ᱛᱚ ᱱᱚᱜᱼᱚᱭ 4-5 ᱢᱤᱱᱤᱴ ᱜᱷᱟᱱᱴᱟ ᱟᱸᱡᱮᱫ ᱠᱟᱱᱟ, ᱱᱚᱜᱼᱚ ᱱᱚᱝᱠᱟ ᱟᱸᱡᱮᱫ ᱟᱠᱟᱱᱟ᱾ ᱟᱨ ᱱᱤᱛᱚᱜ ᱱᱚᱜᱼᱚᱭ ᱢᱚᱥᱞᱟ ᱠᱚᱦᱚᱸ ᱢᱚᱡᱽ ᱜᱮ ᱤᱥᱤᱱ ᱠᱟᱱᱟ᱾ ᱛᱚ ᱱᱚᱰᱮ ᱵᱷᱟᱡᱟ ᱠᱟᱛᱮ ᱤᱧ ᱫᱚᱦᱚ ᱟᱠᱟᱫ ᱛᱟᱦᱮᱱᱟ ᱠᱟᱨᱞᱟ, ᱟᱹᱞᱩ ᱟᱨ ᱵᱮᱸᱜᱟᱲ, ᱚᱱᱟ ᱠᱚ ᱱᱚᱜᱼᱚᱭ ᱤᱧ ᱞᱟᱜᱟᱣ ᱟᱫᱟ᱾ ᱛᱚ ᱱᱚᱣᱟ ᱦᱚᱸ 5 ᱛᱷᱮᱠᱮ 7 ᱢᱤᱱᱤᱴ ᱦᱟᱞᱠᱟ ᱟᱸᱪ ᱨᱮᱧ ᱜᱷᱟᱱᱴᱟ ᱟᱸᱡᱮᱫᱟ᱾ ᱛᱚ ᱱᱚᱰᱮ ᱱᱚᱜᱼᱚᱭ ᱜᱷᱟᱱᱴᱟ ᱟᱸᱡᱮᱫ ᱦᱩᱭ ᱠᱟᱱᱟ ᱟᱨ ᱚᱱᱟ ᱥᱟᱶᱛᱮ ᱱᱚᱜᱼᱚᱭ ᱠᱟᱞᱟᱨ ᱦᱚᱸ ᱛᱤᱱᱟᱹᱜ ᱢᱚᱡᱽ ᱦᱮᱡ ᱠᱟᱱᱟ᱾ ᱛᱚ ᱱᱚᱰᱮᱧ ᱫᱟᱜ ᱩᱛᱟᱹᱨᱟᱜ ᱠᱟᱱᱟ ᱩᱛᱩ ᱤᱥᱤᱱᱚᱜ ᱞᱮᱠᱟ, ᱪᱮᱫᱟᱜ ᱥᱮ ᱟᱹᱞᱩ ᱞᱟᱹᱴᱩ ᱞᱟᱹᱴᱩ ᱜᱮᱫ ᱜᱮᱭᱟ, ᱛᱚ ᱠᱤᱪᱷᱩ ᱫᱟᱜ ᱞᱟᱜᱟᱜᱼᱟ, ᱢᱚᱡᱽ ᱛᱮ ᱵᱟᱝ ᱤᱥᱤᱱᱚᱜ ᱠᱟᱱᱟ ᱟᱨ ᱠᱷᱟᱡ᱾ ᱛᱚ ᱫᱟᱜ ᱮᱠᱴᱩ ᱞᱟᱜᱟᱣᱟᱜ ᱠᱷᱟᱡ ᱟᱹᱞᱩ ᱢᱚᱡᱽ ᱛᱮ ᱤᱥᱤᱱᱚᱜᱼᱟ᱾ ᱛᱚ ᱚᱠᱟ ᱦᱤᱥᱟᱹᱵ ᱛᱮ ᱨᱟᱥᱮᱧ ᱫᱚᱦᱚᱭᱟ, ᱚᱱᱟ ᱦᱤᱥᱟᱹᱵ ᱛᱤᱧ ᱫᱟᱜ ᱟᱫᱟ ᱟᱨ ᱢᱤᱫᱴᱮᱱ ᱜᱟᱢᱞᱟ ᱛᱤᱧ ᱯᱚᱴᱚᱢ ᱠᱟᱫᱟ᱾ ᱛᱚ ᱱᱚᱜᱼᱚᱭ 5 ᱛᱷᱮᱠᱮ 7 ᱢᱤᱱᱤᱴ ᱯᱚᱨᱮ ᱰᱷᱟᱹᱠᱱᱤ ᱚᱪᱚᱜ ᱠᱟᱛᱮᱧ ᱧᱮᱞ ᱠᱮᱫᱟ, ᱱᱚᱜᱼᱚᱭ ᱱᱚᱝᱠᱟ ᱫᱟᱜ ᱟᱸᱡᱮᱫ ᱟᱠᱟᱱᱟ ᱟᱨ ᱟᱹᱞᱩ ᱠᱚᱦᱚᱸ ᱢᱚᱡᱽ ᱜᱮ ᱤᱥᱤᱱ ᱠᱟᱱᱟ᱾ ᱛᱚ ᱱᱚᱣᱟ ᱨᱮ ᱥᱣᱟᱫ ᱦᱤᱥᱟᱹᱵ ᱛᱮ ᱵᱩᱞᱩᱝ ᱤᱧ ᱞᱟᱜᱟᱣᱟᱜ ᱠᱟᱱᱟ, ᱪᱮᱫᱟᱜ ᱡᱮᱦᱮᱛᱩ ᱮᱱᱟᱱ ᱨᱮ ᱤᱱᱟᱹᱜ ᱜᱟᱱ ᱵᱩᱞᱩᱝ ᱵᱟᱹᱧ ᱞᱟᱜᱟᱣ ᱠᱟᱣᱫᱟ᱾ ᱛᱚ ᱤᱥᱤᱱ ᱮᱱᱟ᱾ ᱱᱚᱰᱮ ᱢᱤᱫᱴᱮᱱ ᱵᱟᱹᱴᱤ ᱨᱮ ᱱᱚᱜᱼᱚᱭ ᱩᱪᱟᱹᱲ ᱠᱟᱛᱮᱧ ᱩᱫᱩᱜ ᱟᱯᱮ ᱠᱟᱱᱟ ᱛᱤᱱᱟᱹᱜ ᱢᱚᱡᱽ ᱦᱩᱭ ᱠᱟᱱᱟ ᱠᱟᱨᱞᱟ, ᱟᱹᱞᱩ ᱟᱨ ᱵᱮᱸᱜᱟᱲ ᱫᱤᱭᱮ᱾ ᱛᱚ ᱱᱚᱝᱠᱟ ᱩᱛᱩ ᱛᱟᱦᱮᱱ ᱠᱷᱟᱡ ᱞᱚᱞᱚ ᱞᱚᱞᱚ ᱫᱟᱠᱟ ᱥᱟᱶᱛᱮ ᱟᱹᱰᱤ ᱜᱮ ᱥᱤᱵᱤᱞᱟ᱾ ᱛᱚ ᱱᱚᱝᱠᱟ ᱦᱚᱸ ᱢᱤᱫ ᱫᱷᱚᱢ ᱩᱛᱩ ᱠᱟᱛᱮ ᱡᱚᱢ ᱞᱮᱜᱟᱭ ᱯᱮ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱢᱤᱫᱴᱮᱱ ᱞᱟᱭᱤᱠ ᱮᱢᱟᱜ ᱯᱮ᱾ ᱟᱨ ᱚᱠᱚᱭ ᱞᱟᱦᱟ ᱠᱷᱚᱱ ᱯᱮ ᱥᱟᱵᱥᱠᱨᱟᱭᱤᱵ ᱠᱟᱫᱟ, ᱟᱯᱮ ᱥᱟᱱᱟᱢ ᱠᱚᱜᱮ ᱤᱧ ᱥᱮᱱ ᱠᱷᱚᱱ ᱟᱹᱰᱤ ᱟᱭᱢᱟ ᱥᱟᱨᱦᱟᱣ᱾ ᱟᱨ ᱱᱟᱣᱟ ᱜᱮ ᱡᱩᱫᱤ ᱱᱚᱣᱟ ᱵᱷᱤᱰᱤᱭᱳ ᱨᱮᱯᱮ ᱦᱮᱡ ᱠᱟᱱ ᱠᱷᱟᱡ, ᱱᱚᱣᱟ ᱪᱮᱱᱮᱞ ᱫᱚ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾